ᱠᱳᱱᱳ ᱵᱩᱨᱩ ᱨᱮ ᱡᱤᱵᱽ ᱡᱤᱭᱟᱹᱞᱤ ᱵᱟᱠᱚ ᱧᱟᱢ ᱟᱠᱟᱫ ᱠᱚᱣᱟ᱾ ᱵᱟᱠᱚ ᱧᱟᱢ ᱟᱠᱟᱫ ᱠᱚᱣᱟ᱾ ᱦᱳᱭ, ᱦᱳᱭ᱾ ᱟᱫᱚ ᱵᱟᱠᱚ ᱧᱟᱢ ᱟᱠᱟᱫ ᱠᱚ ᱠᱷᱟᱱ ᱵᱟᱫᱽᱫᱷᱚ᱾ ᱟᱫᱚ ᱡᱚᱠᱷᱚᱱ ᱵᱩᱨᱩ ᱨᱮ ᱵᱟᱠᱚ ᱧᱟᱢ ᱟᱠᱟᱫ ᱠᱚᱣᱟ, ᱦᱳᱭ᱾ ᱛᱟᱞᱟ ᱵᱩᱨᱩ ᱨᱮ ᱢᱤᱫᱴᱟᱝ ᱚᱲᱟᱜ ᱠᱚ ᱧᱟᱢ ᱟᱠᱟᱫᱟ᱾ ᱛᱟᱞᱟ ᱵᱩᱨᱩ ᱨᱮ ᱢᱤᱫᱴᱟᱝ ᱚᱲᱟᱜ ᱠᱚ ᱧᱟᱢ ᱟᱠᱟᱫᱟ᱾ ᱧᱟᱢ ᱟᱠᱟᱫ ᱠᱷᱟᱱ ᱟᱨ ᱢᱤᱫᱴᱟᱝ ᱠᱩᱲᱤ ᱜᱤᱫᱽᱨᱟᱹ ᱠᱚ ᱧᱟᱢ ᱠᱮᱫᱮᱭᱟ᱾ ᱚᱱᱟ ᱚᱲᱟᱜ ᱨᱮ᱾ ᱚᱱᱟ ᱚᱲᱟᱜ ᱨᱮ᱾ ᱟᱫᱚ ᱠᱚ ᱧᱟᱢ ᱟᱠᱟᱫᱮ ᱠᱷᱟᱱ, ᱟᱫᱚ ᱧᱟᱢ ᱟᱠᱟᱫᱮ ᱠᱷᱟᱱ ᱠᱚ ᱵᱟᱫᱽᱫᱷᱚ᱾ ᱦᱳᱭ ᱵᱟᱵᱟ᱾ ᱟᱫᱚ ᱚᱱᱠᱟ ᱠᱚ ᱥᱤᱥᱴᱮᱢ ᱟᱠᱟᱫᱟ᱾ ᱢᱟᱱᱮ ᱵᱟᱨ ᱫᱷᱟᱨᱮ ᱫᱩᱣᱟᱹᱨ ᱛᱟᱠᱚ᱾ ᱵᱟᱨ ᱫᱷᱟᱨᱮ ᱵᱚᱭᱦᱟ ᱢᱟ ᱞᱟᱜᱟᱣ ᱟᱠᱟᱱᱟ᱾ ᱥᱟᱛ ᱵᱚᱭᱦᱟ᱾ ᱦᱳᱭ, ᱦᱳᱭ᱾ ᱢᱟᱱᱮ ᱱᱚᱣᱟ ᱫᱷᱟᱨᱮ ᱯᱩᱱ ᱦᱚᱲ, ᱦᱟᱱᱟ ᱫᱷᱟᱨᱮ ᱯᱮ ᱦᱚᱲ ᱢᱮᱱᱟᱜ ᱠᱚᱣᱟ᱾ ᱢᱮᱱᱟᱜ ᱠᱚᱣᱟ᱾ ᱟᱨ ᱠᱩᱲᱤ ᱜᱤᱫᱽᱨᱟᱹ ᱫᱚ ᱫᱟᱜ ᱠᱚ ᱛᱤᱨᱮᱵᱤᱱ ᱦᱮᱡ ᱠᱟᱱᱟ? ᱟᱭᱳ᱾ ᱥᱮᱸᱫᱽᱨᱟ ᱯᱮ ᱦᱮᱡ ᱠᱟᱱᱟ? ᱢᱮᱱᱮᱫ ᱠᱚ, ᱮ ᱦᱚᱯᱚᱱ ᱢᱟᱹᱭ, ᱫᱮᱥᱮ ᱫᱟᱜ ᱫᱚ ᱮᱢᱟ ᱦᱟᱞᱮ ᱢᱮ᱾ ᱦᱳᱭ᱾ ᱦᱮᱸ᱾ ᱥᱮᱸᱫᱽᱨᱟ ᱦᱚᱲ ᱛᱚ᱾ ᱥᱮᱸᱫᱽᱨᱟ ᱦᱚᱲ ᱛᱚ᱾ ᱦᱳᱭ, ᱦᱳᱭ᱾ ᱟᱞᱮ ᱵᱩᱨᱩ ᱨᱮ ᱠᱳᱱᱳ ᱡᱤᱵᱽ ᱡᱤᱭᱟᱹᱞᱤ ᱵᱟᱞᱮ ᱧᱟᱢ ᱞᱮᱫ ᱠᱚᱣᱟ᱾ ᱵᱟᱞᱮ ᱧᱟᱢ ᱞᱮᱫ ᱠᱚᱣᱟ᱾ ᱦᱳᱭ᱾ ᱟᱫᱚ ᱮᱱᱠᱷᱟᱱ ᱫᱟᱜ ᱛᱮᱛᱟᱝ ᱦᱟᱸᱜ᱾ ᱟᱫᱚ ᱩᱱᱤ ᱠᱩᱲᱤ ᱜᱤᱫᱽᱨᱟᱹ ᱮᱠᱞᱟ ᱥᱩᱢᱩᱝ ᱢᱮᱱᱟᱭᱟ᱾ ᱢᱮᱱᱟᱭᱟ ᱚᱲᱟᱜ ᱨᱮ᱾ ᱚᱲᱟᱜ ᱨᱮ᱾ ᱩᱱᱤ ᱦᱚᱸ ᱚᱰᱚᱠ ᱛᱮᱵᱚᱱ ᱚᱰᱚᱠ ᱦᱚᱪᱚ ᱠᱮᱫᱮᱭᱟ᱾ ᱟᱫᱚ ᱮᱠᱞᱟ ᱜᱮ ᱢᱮᱱᱟᱭ ᱠᱷᱟᱱ ᱵᱟᱵᱫᱷᱚᱱ᱾ ᱟᱫᱚ ᱩᱱᱠᱩ ᱫᱚ ᱱᱚᱝᱠᱟ ᱠᱚ ᱢᱚᱱᱮ ᱟᱠᱟᱫ᱾ ᱩᱱᱤ ᱠᱚᱲᱟ ᱜᱤᱫᱽᱨᱟᱹ ᱦᱳᱭ, ᱟᱫᱚ ᱠᱚ ᱨᱮᱵᱮᱱ ᱠᱟᱱ ᱠᱷᱟᱱ, ᱦᱮᱸ, ᱟᱫᱚ ᱟᱠᱚᱣᱟᱜ ᱠᱚ ᱠᱩᱞᱤ ᱠᱟᱱᱟ ᱪᱮ ᱵᱟᱝ? ᱚᱱᱟ ᱠᱚ ᱠᱩᱞᱤ ᱠᱟᱱᱟ᱾ ᱦᱳᱭ, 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 ᱦᱳᱭ᱾ ᱟᱢ ᱡᱩᱫᱤᱢ ᱤᱫᱤᱭᱮᱭᱟ, ᱱᱩᱭ ᱠᱩᱲᱤ ᱜᱤᱫᱽᱨᱟᱹ, ᱮᱱᱠᱷᱟᱱ ᱞᱚᱴᱟ ᱫᱟᱜ ᱥᱚᱢᱟᱱ ᱛᱮ ᱮᱢᱟ ᱦᱚᱯᱚᱱᱟᱭ᱾ ᱦᱮᱸ ᱥᱮ? ᱦᱮᱸ, ᱵᱷᱤᱛᱟᱹᱨ ᱚᱲᱟᱜ ᱠᱷᱚᱱᱟᱜ ᱚᱰᱚᱠ ᱟᱠᱚ ᱢᱮ᱾ ᱛᱟᱦᱞᱮ ᱟᱠᱚ ᱵᱚᱭᱦᱟ ᱠᱚ ᱨᱮᱯᱮᱡ ᱠᱟᱱᱟ᱾ ᱦᱳᱭ, ᱦᱳᱭ, ᱦᱳᱭ᱾ ᱦᱮᱸ ᱥᱮ? ᱦᱳᱭ᱾ ᱟᱫᱚ ᱠᱚ ᱨᱮᱯᱮᱡ ᱠᱟᱱ ᱠᱷᱟᱱ, ᱦᱳᱭ, ᱛᱟᱦᱞᱮ ᱟᱡ ᱫᱟᱫᱟ, ᱢᱟᱨᱟᱝ ᱫᱟᱫᱟ ᱠᱚ ᱴᱷᱟᱲᱚ ᱠᱮᱫᱮᱭᱟ᱾ ᱦᱳᱭ, ᱦᱳᱭ, ᱦᱳᱭ᱾ ᱦᱮᱸ᱾ ᱦᱳᱭ, ᱦᱳᱭ᱾ ᱟᱫᱚ ᱩᱱᱤ ᱠᱩᱲᱤ ᱜᱤᱫᱟᱹᱨ ᱫᱚᱠᱚ ᱟᱹᱜᱩ ᱠᱮᱫᱮ ᱜᱮᱭᱟ᱾ ᱦᱮᱸ᱾ ᱩᱱᱤ ᱠᱩᱲᱤ ᱜᱤᱫᱟᱹᱨ ᱠᱚ ᱟᱹᱜᱩ ᱠᱮᱫᱮ ᱠᱷᱟᱱ, ᱟᱫᱚ ᱠᱚ ᱟᱹᱜᱩ ᱠᱮᱫᱮ ᱠᱷᱟᱱ ᱵᱟᱯᱫᱷᱚᱱ᱾ ᱦᱳᱭ, ᱦᱳᱭ᱾ ᱟᱫᱚ ᱟᱹᱜᱩ ᱠᱟᱛᱮᱫ ᱢᱟ ᱟᱹᱰᱤ ᱪᱮᱦᱨᱟ ᱜᱮ ᱟᱪᱟᱨ ᱨᱮ, ᱵᱤᱪᱟᱹᱨ ᱨᱮ ᱱᱟᱯᱟᱭ ᱜᱮᱠᱚ ᱫᱚᱦᱚᱭᱮᱭᱟ᱾ ᱦᱮᱸ, ᱢᱟᱱᱮ ᱠᱟᱨᱚᱱ ᱫᱚ ᱢᱟᱨᱟᱝ ᱵᱟᱹᱦᱩ ᱠᱟᱱᱟᱭ᱾ ᱢᱟᱨᱟᱝ ᱵᱟᱹᱦᱩ ᱠᱟᱱᱟᱭ᱾ ᱢᱟᱨᱟᱝ ᱵᱟᱹᱦᱩ ᱠᱟᱱᱟᱭ᱾ ᱡᱚᱛᱚ ᱠᱷᱚᱱᱟᱜ ᱢᱟᱨᱟᱝ ᱵᱟᱹᱦᱩ᱾ ᱡᱚᱛᱚ ᱠᱷᱚᱱᱟᱜ ᱢᱟᱨᱟᱝ ᱵᱟᱹᱦᱩ᱾ ᱦᱳᱭ, ᱦᱳᱭ, ᱦᱳᱭ᱾ ᱮᱱᱠᱷᱟᱱ ᱵᱮᱵᱚᱦᱟᱨ ᱨᱮᱦᱚᱸ ᱟᱹᱰᱤ ᱱᱟᱯᱟᱭᱮ ᱵᱮᱵᱚᱦᱟᱨ ᱠᱚᱣᱟ᱾ ᱦᱳᱭ, ᱦᱳᱭ, ᱦᱳᱭ᱾ ᱦᱮᱸ ᱥᱮ? ᱦᱳᱭ᱾ ᱟᱫᱚ ᱩᱱᱤ ᱵᱟᱹᱦᱩᱲᱤᱭᱟᱹ ᱦᱚᱸ, ᱦᱳᱭ, ᱢᱤᱫ ᱫᱤᱱ ᱫᱚ ᱥᱟᱠᱟᱢ ᱠᱟᱹᱴᱤᱡ ᱚᱵᱷᱟᱵᱽ ᱜᱮ ᱛᱟᱦᱮᱸ ᱠᱟᱱ ᱛᱟᱠᱚᱣᱟ᱾ ᱚ, ᱥᱟᱨᱡᱚᱢ ᱥᱟᱠᱟᱢ᱾ ᱥᱟᱨᱡᱚᱢ ᱥᱟᱠᱟᱢ᱾ ᱦᱮᱸ, ᱤᱧ ᱢᱮᱱᱟ ᱯᱟᱪᱮ ᱛᱮᱨᱮᱞ ᱥᱟᱠᱟᱢ᱾ ᱵᱟᱝᱟ, ᱥᱟᱨᱡᱚᱢ ᱥᱟᱠᱟᱢ᱾ ᱥᱟᱨᱡᱚᱢ ᱥᱟᱠᱟᱢ᱾ ᱦᱮᱸ᱾ ᱦᱳᱭ, ᱦᱳᱭ, ᱟᱫᱚᱭ, ᱦᱳᱭ, ᱢᱮᱱᱫᱟ, "ᱛᱟᱦᱞᱮ ᱢᱤᱫ ᱜᱷᱟᱹᱲᱤᱡ ᱤᱧ ᱦᱮᱡ ᱟᱹᱜᱩ ᱞᱮᱜᱮ᱾" ᱦᱳᱭ, ᱦᱳᱭ, ᱦᱳᱭ᱾ ᱦᱮᱸ ᱥᱮ? ᱦᱮᱡ ᱢᱮᱱᱛᱮ ᱪᱟᱞᱟᱣᱮᱱ ᱠᱷᱟᱱ ᱩᱱᱤ ᱵᱟᱹᱦᱩᱲᱤᱭᱟᱹ ᱦᱚᱸ, ᱢᱟᱱᱮ, ᱚᱱᱟ ᱰᱷᱚᱸᱰᱚᱨ ᱨᱮ ᱚᱱᱟ ᱦᱟᱹᱛᱤ ᱩᱨᱤᱡ ᱵᱤᱞᱤ ᱢᱟᱢ ᱧᱟᱢ ᱠᱮᱫ᱾ ᱰᱷᱚᱸᱰᱚᱨ, ᱰᱷᱚᱸᱰᱚᱨ ᱨᱮ᱾ ᱦᱮᱸ, ᱥᱟᱠᱟᱢ ᱧᱟᱢ ᱛᱚ᱾ ᱚ, ᱵᱤᱞᱤ ᱧᱟᱢ ᱠᱮᱫ᱾ ᱵᱤᱞᱤ ᱧᱟᱢ ᱠᱮᱫᱟ᱾ ᱰᱷᱚᱸᱰᱚᱨ ᱨᱮ᱾ ᱛᱟᱦᱞᱮ ᱫᱚᱨᱵᱟᱨ ᱫᱚ ᱚᱸᱰᱮ ᱛᱮᱭᱟᱨᱮᱱ ᱛᱟᱭᱟ᱾ ᱟᱫᱚ ᱮᱱᱠᱷᱟᱱ ᱵᱟᱯᱫᱷᱚᱱ, ᱦᱳᱭ, ᱩᱱᱤ ᱢᱟ ᱩᱨᱤᱡ ᱮᱱ᱾ ᱢᱟᱱᱮ ᱧᱩ ᱠᱮᱫᱟᱭ ᱠᱚᱥᱟ ᱠᱟᱛᱮ᱾ ᱦᱮᱸ ᱥᱮ? ᱧᱩ ᱠᱮᱫ ᱠᱷᱟᱱᱮ ᱠᱚᱥᱟ ᱠᱟᱛᱮ᱾ ᱮᱱᱠᱷᱟᱱ ᱩᱱᱤ ᱢᱟ ᱩᱨᱤᱡ ᱮᱱ᱾ ᱩᱱᱤ ᱫᱚ ᱩᱨᱤᱡ ᱮᱱᱟ ᱵᱟᱯᱫᱷᱚᱱ᱾ ᱦᱳᱭ᱾ ᱩᱨᱤᱡ ᱮᱱ ᱠᱷᱟᱱᱮ, ᱦᱳᱭ, ᱦᱟᱱᱟ ᱡᱷᱩᱲ ᱱᱚᱣᱟ ᱡᱷᱩᱲᱮ ᱨᱟᱜ ᱵᱟᱲᱟᱭᱟ᱾ ᱦᱟᱱᱟ ᱡᱷᱩᱲ, ᱱᱚᱣᱟ ᱡᱷᱩᱲ, ᱦᱟᱱᱟ ᱡᱷᱩᱲ᱾ ᱠᱚᱥᱴᱚ ᱡᱟᱞᱟ ᱛᱮ᱾ ᱦᱮᱸ, ᱠᱚᱥᱴᱚ ᱡᱟᱞᱟ ᱛᱮ᱾ ᱦᱚᱸ, ᱦᱚᱸ, ᱦᱚᱸ᱾ ᱟᱨ ᱱᱩᱠᱩ ᱢᱟᱭ ᱩᱭᱦᱟᱹᱨᱮᱫ ᱠᱚᱜᱮᱭᱟ᱾ ᱩᱭᱦᱟᱹᱨᱮᱫ ᱠᱚᱜᱮᱭᱟ᱾ ᱟᱫᱚ ᱩᱱ ᱥᱚᱢᱚᱭ ᱟᱡ ᱫᱟᱫᱟ ᱪᱮᱫ ᱞᱮᱠᱟᱭ ᱞᱟᱹᱭᱫᱟ, ᱚᱱᱟ ᱠᱟᱹᱡ ᱵᱚᱱ ᱟᱸᱡᱚᱢ ᱞᱮᱜᱮ᱾ ᱟᱸᱡᱚᱢ ᱞᱮᱜᱮ ᱵᱚᱱ᱾ ᱥᱟᱱᱟᱢ ᱠᱚ᱾ ᱫᱚ ᱵᱟᱯᱫᱷᱚᱱ᱾ ᱦᱳᱭ, ᱪᱮᱫ ᱪᱤᱠᱟᱹᱭᱮᱱᱟ? ᱢᱮᱱᱟ ᱠᱚ ᱢᱟᱨᱟᱝ ᱵᱟᱹᱦᱩ ᱢᱟ ᱥᱟᱠᱟᱢ ᱦᱮᱡ ᱮ ᱪᱟᱞᱟᱣ ᱠᱟᱱᱟ᱾ ᱦᱮᱸ, ᱵᱤᱨ ᱛᱮ᱾ ᱦᱳᱭ, ᱵᱤᱨ ᱛᱮ᱾ ᱦᱳᱭ᱾ ᱮᱱᱠᱷᱟᱱ ᱢᱟᱨᱟᱝ ᱵᱟᱹᱦᱩ ᱫᱚ ᱵᱟᱭ ᱨᱩᱣᱟᱹᱲ ᱠᱟᱱ ᱫᱚ᱾ ᱚ ᱦᱚᱸ᱾ ᱦᱮᱸ᱾ ᱛᱤᱠᱤᱱ ᱠᱟᱱᱟ᱾ ᱛᱤᱠᱤᱱ ᱟᱠᱟᱱᱟ᱾ ᱚ ᱦᱚᱸ᱾ ᱮᱱᱠᱷᱟᱱ ᱩᱱᱤ ᱦᱩᱰᱤᱧ ᱦᱟᱸᱜ ᱪᱮᱫ ᱞᱮᱠᱟᱭ ᱢᱮᱱ ᱨᱩᱣᱟᱹᱲ ᱟᱠᱚ ᱠᱟᱱᱟ ᱟᱠᱚ ᱵᱚᱭᱦᱟ, ᱚᱱᱟ ᱠᱟᱹᱡ ᱵᱚᱱ ᱟᱸᱡᱚᱢ ᱠᱚᱣᱟ᱾ ᱦᱳᱭ, ᱦᱳᱭ, ᱦᱳᱭ᱾ ᱟᱪᱪᱷᱟ᱾ ᱟᱫᱚᱭ ᱢᱮᱱᱮᱫᱟ, ᱢᱮᱱᱮᱫᱟᱭ, ᱩᱱᱤ ᱦᱩᱰᱤᱧᱮ ᱞᱟᱹᱭᱫᱟ, ᱦᱳᱭ᱾ ᱢᱟᱱᱮ ᱟᱠᱚ ᱦᱤᱨᱤ ᱛᱮᱨᱟ᱾ ᱟᱪᱪᱷᱟ᱾ ᱢᱮᱱᱮ ᱠᱟᱬᱵᱟ ᱫᱷᱚᱨᱚ, ᱦᱳᱭ᱾ ᱟᱨ ᱴᱟᱝᱜᱤᱱ ᱫᱷᱚᱨᱚ, ᱦᱳᱭ᱾ ᱟᱨ ᱴᱩᱢᱤ ᱫᱟᱫᱟ ᱡᱚᱛᱚ, ᱦᱳᱭ᱾ ᱢᱮᱱᱫᱟ ᱨᱟᱭᱠᱚ ᱴᱷᱮᱨᱚ ᱫᱷᱚᱨᱚ᱾ ᱵᱩᱡᱷᱟᱹᱣ ᱠᱮᱫᱟᱢ? ᱟᱫᱚ ᱩᱱ ᱥᱚᱢᱚᱭ ᱩᱱᱠᱤᱱ ᱵᱟᱨᱭᱟ ᱨᱟᱠᱚᱥ ᱫᱚ ᱮᱢᱚᱱ ᱪᱮᱦᱨᱟ ᱠᱤᱱ ᱨᱮᱰᱤ ᱟᱠᱟᱱ ᱛᱟᱦᱮᱸᱫ, ᱦᱳᱭ᱾ ᱢᱟᱱᱮ ᱮᱠᱫᱚᱢ ᱩᱱᱤ ᱢᱟᱨᱟᱝ ᱵᱟᱹᱦᱩ ᱫᱚ ᱨᱟᱠᱚᱥ ᱚᱰᱚᱠ ᱠᱟᱛᱮ, ᱦᱳᱭ᱾ ᱛᱟᱠᱚᱵ ᱛᱟᱠᱚᱵ ᱠᱤᱱ ᱡᱚᱢ ᱠᱮᱫᱮᱭᱟ᱾ ᱡᱚᱢ ᱠᱮᱫᱮᱭᱟ ᱠᱤᱱ ᱵᱟᱨᱭᱟ᱾ ᱦᱮᱸ᱾ ᱵᱟᱨᱭᱟ᱾ ᱵᱟᱨᱭᱟ ᱨᱟᱠᱚᱥ ᱛᱮ᱾ ᱨᱟᱠᱚᱥ ᱛᱮᱠᱤᱱ ᱡᱚᱢ ᱠᱮᱫᱮᱭᱟ᱾ ᱡᱚᱢ ᱠᱮᱫᱮᱭᱟ ᱠᱤᱱ᱾ ᱛᱟᱠᱚᱵ, ᱦᱮᱸ, ᱛᱟᱠᱚᱵ᱾ ᱟᱹᱰᱤ ᱫᱟᱭᱟ ᱜᱮ᱾ ᱦᱮᱸ᱾ ᱛᱟᱦᱞᱮ ᱩᱱᱤ ᱠᱤᱱ ᱡᱚᱢ ᱠᱮᱫᱮᱭᱟ᱾ ᱡᱚᱢ ᱠᱮᱫᱮᱭᱟ ᱠᱤᱱ᱾ ᱦᱳᱭ, ᱦᱳᱭ᱾ ᱵᱟᱭ ᱨᱩᱣᱟᱹᱲ ᱞᱮᱱᱟ᱾ ᱵᱟᱭ ᱨᱩᱣᱟᱹᱲ, ᱪᱤᱠᱟᱹᱛᱮ ᱨᱩᱣᱟᱹᱲᱟ? ᱡᱚᱢ ᱪᱤᱠᱟᱹᱛᱮ ᱨᱩᱣᱟᱹᱲᱟ? ᱡᱚᱢ ᱠᱮᱫᱮᱭᱟ ᱠᱤᱱ᱾ ᱡᱚᱢ ᱠᱮᱫᱮᱭᱟ ᱠᱤᱱ᱾ ᱛᱟᱦᱞᱮ ᱦᱤᱞᱤ ᱛᱮᱨᱟ, ᱦᱳᱭ᱾ ᱮᱱᱦᱚᱸᱭ ᱫᱟᱭᱟ ᱪᱤᱱᱛᱟᱹᱭᱮᱫ ᱜᱮᱭᱟ᱾ ᱦᱳᱭ, ᱦᱳᱭ᱾ ᱦᱮᱸ ᱥᱮ? ᱦᱳᱭ, ᱦᱳᱭ᱾ ᱟᱨᱚ ᱛᱟᱞᱟᱭᱤᱡ ᱚᱱᱠᱟ ᱜᱮ ᱪᱟᱞᱟᱣ ᱮᱱᱟᱭ᱾ ᱦᱳᱭ᱾ ᱦᱮᱸ ᱥᱮ? ᱟᱫᱚ ᱩᱱ ᱥᱚᱢᱚᱭ ᱩᱱᱤ ᱠᱩᱲᱤ ᱟᱨᱚ ᱚᱱᱠᱟ ᱜᱮ ᱪᱮᱫ ᱞᱮᱠᱟᱭ ᱞᱟᱹᱭᱮᱫᱼᱟ? ᱠᱩᱲᱤ? ᱠᱩᱲᱤ᱾ ᱟᱪᱪᱷᱟ, ᱚᱱᱟ ᱜᱮᱵᱚᱱ ᱛᱟᱦᱞᱮ ᱟᱸᱡᱚᱢ᱾ ᱚᱱᱟ ᱵᱚᱱ ᱟᱸᱡᱚᱢ ᱜᱚᱫ ᱞᱮᱜᱮ᱾ ᱦᱳᱭ, ᱦᱳᱭ, ᱦᱳᱭ᱾ ᱫᱤᱠᱩ ᱛᱮ᱾ ᱫᱤᱠᱩ ᱛᱮ᱾ ᱦᱳᱭ᱾ ᱦᱮᱸ ᱥᱮ? ᱦᱳᱭ᱾ ᱛᱟᱦᱞᱮ ᱩᱱᱤ ᱦᱚᱸ ᱮᱸᱜᱟᱛᱮ ᱢᱮᱱᱫᱟ, ᱠᱚᱴᱷᱤᱱ ᱠᱟᱛᱷᱟᱭ ᱢᱮᱱᱫᱟ ᱱᱩᱭ᱾ ᱦᱮᱸ, ᱛᱚᱵᱮ ᱦᱤᱞᱤ ᱛᱮᱫ ᱜᱮ ᱢᱮᱛᱟᱭ ᱠᱟᱱᱟ᱾ ᱦᱤᱞᱤ ᱛᱮᱫ? ᱦᱳᱭ, ᱦᱤᱞᱤ ᱛᱮᱫ ᱜᱮ ᱢᱮᱛᱟᱭ ᱠᱟᱱᱟ᱾ ᱦᱮᱸ, ᱚᱱᱮ ᱚᱱᱟ ᱠᱟᱛᱷᱟ ᱫᱚ ᱦᱤᱞᱤ ᱛᱮᱫ ᱜᱮ ᱢᱮᱛᱟᱭ ᱠᱟᱱᱟ᱾ ᱟᱞᱜᱟ ᱜᱮ ᱦᱤᱞᱤ ᱛᱮᱫ᱾ ᱦᱤᱞᱤ ᱨᱮᱱᱟᱜ ᱠᱟᱛᱷᱟ ᱫᱚ ᱟᱞᱜᱟ ᱜᱮᱭᱟ ᱛᱚ᱾ ᱟᱞᱜᱟ ᱜᱮᱭᱟ ᱛᱚ᱾ ᱦᱳᱭ, ᱦᱳᱭ᱾ ᱟᱫᱚ ᱚᱱᱟ ᱠᱟᱛᱷᱟ ᱵᱟᱭ ᱵᱤᱥᱥᱟᱹᱥ ᱮᱫᱟ᱾ ᱟᱫᱚ ᱛᱟᱞᱟᱭᱤᱡ ᱦᱚᱸ, ᱦᱳᱭ, ᱛᱟᱠᱚᱵ ᱛᱟᱠᱚᱵ ᱠᱟᱛᱮ ᱜᱮᱠᱚ ᱡᱚᱢ ᱠᱮᱫᱮᱭᱟ᱾ ᱡᱚᱢ ᱠᱮᱫᱮᱭᱟᱠᱚ᱾ ᱡᱚᱢ ᱠᱮᱫᱮᱭᱟᱠᱚ᱾ ᱦᱮᱸ, ᱦᱮᱸ᱾ ᱟᱫᱚ ᱡᱚᱢ ᱡᱚᱢ ᱛᱮ, ᱦᱳᱭ, ᱮᱸᱜᱟᱛᱮ ᱡᱚᱛᱚ ᱜᱮᱠᱚ ᱪᱟᱵᱟᱭᱮᱱᱟ᱾ ᱡᱚᱢ ᱡᱚᱢ ᱛᱮ, ᱦᱮᱸ, ᱚᱱᱮ ᱡᱮ, ᱦᱳᱭ, ᱦᱳᱭ᱾ ᱦᱚᱸ, ᱡᱟᱦᱟᱸ ᱦᱚᱨ ᱰᱟᱦᱟᱨ ᱢᱟᱜ ᱟᱠᱟᱱ ᱫᱚ᱾ ᱢᱟᱜ ᱟᱠᱟᱱ ᱫᱚ, ᱦᱮᱸ, ᱦᱮᱸ, ᱦᱮᱸ᱾ ᱛᱚ ᱚᱱᱠᱟ ᱚᱱᱠᱟ ᱛᱮ ᱡᱚᱛᱚ ᱜᱮᱠᱚ ᱪᱟᱞᱟᱣ ᱪᱟᱵᱟᱭᱮᱱᱟ᱾ ᱟᱫᱚ ᱢᱤᱫᱴᱟᱝ ᱢᱤᱫᱴᱟᱝ ᱛᱮ᱾ ᱢᱤᱫᱴᱟᱝ ᱢᱤᱫᱴᱟᱝ ᱛᱮ᱾ ᱫᱟᱭᱟ ᱜᱮᱢ ᱵᱩᱡᱷᱟᱹᱣᱟ᱾ ᱟᱫᱚ ᱩᱱ ᱥᱚᱢᱚᱭ ᱡᱚᱠᱷᱚᱱ ᱦᱚᱯᱚᱱ ᱵᱟᱹᱵᱩ ᱞᱟᱥ ᱨᱮ ᱢᱮᱱᱟᱭᱟ, ᱟᱨᱚ ᱩᱱᱤ ᱚᱱᱠᱟ ᱜᱮ ᱢᱮᱛᱟᱭ ᱠᱟᱱᱟᱭ᱾ ᱢᱩᱪᱟᱹᱫ ᱦᱚᱯᱚᱱ ᱵᱟᱹᱵᱩ ᱦᱟᱸᱜ᱾ ᱦᱮᱸ, ᱦᱚᱯᱚᱱ ᱵᱟᱹᱵᱩ᱾ ᱦᱳᱭ, ᱦᱳᱭ᱾ ᱛᱟᱦᱞᱮ ᱚᱱᱟ ᱜᱮᱵᱚᱱ ᱟᱸᱡᱚᱢ ᱜᱚᱫ᱾ ᱟᱫᱚᱭ ᱢᱮᱛᱟᱭ ᱠᱟᱱᱟ᱾ ᱪᱮᱫ ᱮ ᱢᱮᱛᱟᱭ ᱠᱟᱱᱟ? ᱟᱫᱚ ᱦᱚᱯᱚᱱ ᱵᱟᱹᱵᱩᱭ ᱢᱮᱛᱟᱭ ᱠᱟᱱᱟ, ᱦᱳᱭ, ᱚᱠᱚᱭ ᱮ ᱵᱟᱹᱵᱩ, ᱢᱮᱛᱟᱭ ᱠᱟᱱᱟ? ᱚᱱᱟ ᱩᱲᱤᱡ ᱜᱮ ᱞᱟᱹᱭ ᱫᱟᱭ᱾ ᱚ ᱦᱚ ᱦᱚ᱾ ᱢᱮᱱᱫᱟᱭ, ᱛᱩᱢᱤ ᱵᱟᱹᱵᱩ ᱠᱟᱬᱵᱟᱥ ᱫᱷᱚᱨᱚ ᱟᱨ ᱴᱟᱸᱜᱤᱱ ᱫᱷᱚᱨᱚ, ᱛᱩᱢᱤ ᱵᱟᱹᱵᱩ ᱡᱟᱪᱷᱚ ᱨᱟᱭᱠᱚ ᱥᱮᱨᱚ ᱜᱷᱚᱨ᱾ ᱦᱮᱸ, ᱛᱟᱦᱞᱮ ᱢᱮᱱᱫᱟ, ᱫᱟᱫᱟ ᱛᱟᱠᱚ ᱩᱱᱟᱹᱜ ᱠᱚ ᱪᱟᱞᱟᱣ ᱪᱟᱵᱟᱭᱮᱱᱟ᱾ ᱦᱳᱭ᱾ ᱛᱟᱦᱞᱮ ᱤᱧ ᱫᱚ ᱱᱩᱭ ᱩᱲᱤᱭᱟᱜ ᱠᱟᱛᱷᱟ ᱫᱚᱧ ᱟᱸᱡᱚᱢ ᱜᱮᱭᱟ᱾ ᱟᱸᱡᱚᱢ ᱜᱮᱭᱟ᱾ ᱟᱸᱡᱚᱢ ᱜᱮᱭᱟ᱾ ᱦᱮᱸ ᱥᱮ? ᱟᱫᱚ ᱮᱱᱠᱷᱟᱱ ᱟᱸᱡᱚᱢ ᱫᱚᱭ ᱟᱸᱡᱚᱢ ᱠᱮᱫ ᱜᱮᱭᱟ᱾ ᱛᱟᱦᱞᱮ ᱢᱮᱱᱫᱟᱭ, ᱨᱩᱣᱟᱹᱲ ᱦᱮᱡ ᱠᱟᱛᱮ ᱟᱜᱼᱥᱟᱨ ᱠᱟᱹᱯᱤ ᱡᱚᱛᱚ ᱜᱮ ᱛᱮᱭᱟᱨ ᱠᱮᱜᱼᱟᱭ᱾ ᱦᱳᱭ, ᱦᱳᱭ᱾ ᱡᱚᱛᱚ ᱜᱮ ᱛᱮᱭᱟᱨ ᱠᱮᱜᱼᱟᱭ᱾ ᱡᱚᱛᱚ ᱜᱮ ᱨᱮᱰᱤ᱾ ᱢᱟᱱᱮ ᱫᱟᱫᱟ ᱛᱟᱠᱚ ᱩᱱᱟᱹᱜ ᱠᱚ ᱪᱟᱞᱟᱣ ᱮᱱᱟ᱾ ᱪᱟᱞᱟᱣ ᱮᱱᱟ ᱠᱚ᱾ ᱦᱮᱸ᱾ ᱦᱳᱭ, ᱦᱳᱭ᱾ ᱛᱟᱦᱞᱮ ᱩᱱ ᱥᱚᱢᱚᱭ ᱟᱫᱚ ᱩᱱᱤ ᱢᱮᱱᱫᱟ, ᱴᱷᱤᱠ ᱜᱮᱭᱟ, ᱱᱚᱣᱟ ᱠᱚ ᱛᱮᱭᱟᱨ ᱠᱟᱛᱮ ᱠᱮᱫᱟ᱾ ᱟᱫᱚ ᱛᱮᱭᱟᱨ ᱛᱮᱭᱟᱨ ᱛᱮᱜᱮ ᱟᱫᱚ ᱟᱨᱦᱚᱸ ᱵᱩᱨᱩ ᱜᱮ ᱪᱟᱞᱟᱜ ᱠᱟᱱᱟᱭ᱾ ᱢᱟᱱᱮ ᱮᱠᱞᱟ ᱜᱮᱭᱟ? ᱦᱮᱸ, ᱮᱠᱞᱟ ᱜᱮ᱾ ᱦᱳᱭ᱾ ᱡᱚᱛᱚ ᱠᱚ ᱪᱟᱞᱟᱣ ᱪᱟᱵᱟᱭᱮᱱᱟ᱾ ᱪᱟᱵᱟᱭᱮᱱᱟ ᱠᱚ ᱩᱱᱠᱩ ᱫᱚ, ᱦᱳᱭ᱾ ᱦᱳᱭ᱾ ᱟᱫᱚ ᱩᱱ ᱥᱚᱢᱚᱭ ᱦᱳᱭ ᱜᱚ᱾ ᱮᱸᱜᱟᱛᱮ ᱛᱟᱹᱨᱩᱵ ᱫᱚ ᱡᱚᱡᱚᱢ ᱢᱮᱱᱛᱮ ᱮᱸᱜᱟᱛᱮ ᱵᱟᱨᱭᱟ ᱠᱤᱱ ᱦᱮᱡ ᱞᱮᱱ ᱛᱟᱦᱮᱸᱫ᱾ ᱵᱟᱨᱭᱟ? ᱵᱟᱨᱭᱟ᱾ ᱵᱟᱨᱭᱟ? ᱦᱮᱸ, ᱵᱟᱨᱭᱟ᱾ ᱦᱮᱸ, ᱟᱫᱚ ᱩᱱᱤ ᱫᱚ ᱵᱟᱹᱠᱤᱱ ᱡᱚᱢ ᱫᱟᱲᱮᱭᱟᱫᱮᱭᱟ, ᱦᱚᱯᱚᱱ ᱵᱟᱹᱵᱩ ᱫᱚ᱾ ᱪᱤᱠᱟᱹᱛᱮ ᱵᱟᱹᱠᱤᱱ ᱡᱚᱢ ᱞᱮᱫᱮᱭᱟ? ᱚᱱᱟ ᱫᱚ ᱦᱚᱯᱚᱱ ᱵᱟᱹᱵᱩ ᱞᱟᱦᱟ ᱨᱮᱜᱮ ᱠᱟᱭᱫᱟ ᱟᱠᱟᱫ ᱛᱟᱦᱮᱸᱫ᱾ ᱦᱮᱸ, ᱛᱚᱵᱮ ᱩᱱᱤ ᱢᱟ ᱢᱤᱫᱴᱟᱝ ᱜᱮ᱾ ᱨᱮᱸᱜᱮᱡ ᱛᱮᱛᱟᱝ ᱟᱹᱰᱤ ᱡᱳᱨᱮ ᱯᱟᱸᱡᱟᱭᱮᱫ ᱠᱚ ᱛᱟᱦᱮᱸᱫ ᱩᱱᱠᱩ᱾ ᱟᱫᱚ ᱢᱤᱫᱴᱟᱝ ᱩᱞ ᱫᱟᱨᱮ ᱨᱮ ᱧᱮᱞ ᱫᱟᱭ, ᱟᱹᱰᱤ ᱪᱮᱦᱨᱟ ᱩᱞ ᱵᱤᱞᱤ ᱟᱠᱟᱱᱟ᱾ ᱦᱳᱭ᱾ ᱟᱫᱚ ᱚᱱᱟ ᱩᱞ ᱵᱤᱞᱤ ᱧᱮᱞ ᱠᱟᱛᱮ ᱢᱮᱱᱟ, "ᱤᱧ ᱫᱚ ᱱᱚᱣᱟ ᱩᱞ ᱵᱤᱞᱤᱧ ᱡᱚᱢᱟ᱾ ᱡᱚᱢᱟᱹᱧ᱾ ᱡᱚᱢᱟᱹᱧ᱾ ᱡᱤᱣᱤᱧ ᱵᱟᱧᱪᱟᱣᱟ᱾ ᱡᱤᱣᱤᱧ ᱵᱟᱧᱪᱟᱣᱟ᱾" ᱦᱮᱸ᱾ ᱟᱫᱚ ᱚᱱᱟ ᱟᱜᱼᱥᱟᱨ ᱠᱟᱹᱯᱤ ᱫᱚ ᱡᱚᱛᱚ ᱴᱮᱸᱰᱟᱨ ᱠᱮᱜᱼᱟ᱾ ᱴᱮᱸᱰᱟᱨ ᱠᱟᱛᱮ ᱚᱱᱟ ᱩᱞ ᱫᱟᱨᱮ ᱫᱚ ᱫᱮᱡ ᱮᱱᱟ᱾ ᱦᱮᱸ᱾ ᱟᱫᱚ ᱩᱱ ᱥᱚᱢᱚᱭ ᱛᱟᱹᱨᱩᱵ ᱞᱟᱹᱭᱫᱟ, "ᱮ ᱦᱚᱯᱚᱱ ᱵᱟᱹᱵᱩ, ᱫᱮᱱᱭᱟ ᱵᱷᱟᱹᱜᱤ ᱵᱷᱟᱹᱜᱤ ᱩᱞ ᱵᱤᱞᱤ ᱫᱚ ᱧᱩᱨᱩ ᱟᱹᱫᱤᱧᱟ᱾" ᱦᱮᱸ ᱥᱮ? ᱟᱫᱚ ᱩᱞ ᱵᱤᱞᱤ ᱧᱩᱨᱩ ᱫᱚ ᱚᱠᱟᱨᱮ ᱧᱩᱨᱩᱭᱟᱭ? ᱞᱟᱛᱟᱨ ᱥᱮᱫ ᱠᱤᱱ ᱠᱚᱭᱚᱜ ᱞᱮᱫᱟ᱾ ᱮᱸᱜᱟᱛᱮ ᱵᱟᱨᱭᱟ ᱛᱟᱹᱨᱩᱵ᱾ ᱪᱮᱛᱟᱱ ᱨᱮ? ᱦᱮᱸ᱾ ᱫᱟᱨᱮ ᱪᱮᱛᱟᱱ ᱨᱮᱱᱟᱜ? ᱦᱳᱭ᱾ ᱦᱮᱸ, ᱫᱟᱨᱮ ᱪᱮᱛᱟᱱ ᱨᱮ ᱦᱚᱯᱚᱱ ᱵᱟᱹᱵᱩ ᱫᱮᱡ ᱟᱠᱟᱱᱟ᱾ ᱦᱳᱭ, ᱦᱳᱭ, ᱦᱳᱭ᱾ ᱟᱨ ᱞᱟᱛᱟᱨ ᱨᱮ ᱱᱩᱠᱤᱱ ᱠᱤᱱ ᱦᱚᱨᱦᱚ ᱟᱠᱟᱫᱟ᱾ ᱦᱮᱸ, ᱟᱫᱚ ᱠᱤᱱ ᱢᱮᱛᱟᱭ ᱠᱟᱱᱟ, "ᱵᱷᱟᱹᱜᱤ ᱵᱷᱟᱹᱜᱤ ᱩᱞ ᱵᱤᱞᱤ ᱧᱩᱨᱩᱭ ᱢᱮ᱾" ᱦᱮᱸ, ᱛᱟᱦᱞᱮ ᱱᱩᱭ ᱢᱟ ᱟᱹᱰᱤ ᱡᱳᱨ ᱢᱮᱱᱛᱮ ᱵᱩᱡᱷᱟᱹᱣ ᱠᱮᱜᱼᱟ᱾ ᱟᱹᱰᱤ ᱡᱳᱨ᱾ ᱟᱹᱰᱤ ᱠᱚᱥᱴᱚ᱾ ᱟᱹᱰᱤ ᱠᱚᱥᱴᱚ᱾ ᱮᱠᱫᱚᱢ ᱚᱱᱛᱚᱨ ᱠᱷᱚᱱᱟᱜ᱾ ᱛᱟᱦᱞᱮ ᱤᱱᱠᱟᱹ ᱠᱟᱛᱮ ᱵᱟᱯᱫᱷᱚᱱ, ᱦᱳᱭ, ᱩᱱᱤ ᱫᱚ ᱩᱞ ᱫᱟᱨᱮ ᱴᱷᱮᱱᱮ ᱥᱮᱴᱮᱨ ᱠᱮᱜᱼᱟ᱾ ᱩᱞ ᱵᱤᱞᱤ ᱫᱚᱠᱚ ᱡᱚᱢ ᱠᱚᱠᱨᱚ ᱠᱟᱜ ᱠᱟᱹᱦᱩ᱾ ᱠᱟᱹᱦᱩ? ᱦᱮᱸ, ᱠᱟᱹᱦᱩ᱾ ᱦᱚᱯᱚᱱ ᱵᱟᱹᱵᱩ ᱫᱚ ᱚᱱᱟ ᱩᱞ ᱵᱤᱞᱤ ᱨᱮᱜᱮ ᱵᱚᱞᱚᱭᱮᱱᱟ᱾ ᱚ ᱦᱚᱸ᱾ ᱦᱮᱸ᱾ ᱦᱚᱯᱚᱱ ᱵᱟᱹᱵᱩ ᱫᱚ᱾ ᱦᱮᱸ, ᱛᱟᱦᱞᱮ ᱛᱟᱹᱨᱩᱵ ᱦᱚᱸ ᱠᱚᱭᱚᱜ ᱨᱮᱜᱮ ᱠᱤᱱ ᱛᱟᱦᱮᱸᱭᱮᱱᱟ᱾ ᱛᱟᱦᱮᱸ ᱢᱟᱱᱮ ᱮᱥᱮᱫ ᱮᱱᱟ, ᱢᱟᱱᱮ ᱮᱥᱮᱫ ᱮᱱᱟ᱾ ᱟᱹᱰᱤ ᱢᱟᱨᱟᱝ ᱩᱞ ᱠᱟᱱᱟ᱾ ᱟᱹᱰᱤ ᱢᱟᱨᱟᱝ ᱩᱞ ᱠᱟᱱᱟ᱾ ᱛᱟᱦᱞᱮ ᱢᱟᱱᱮ ᱛᱩᱢᱫᱟᱜ ᱞᱮᱠᱟᱱᱟᱜ ᱩᱞ᱾ ᱛᱩᱢᱫᱟᱜ ᱞᱮᱠᱟᱱᱟᱜ ᱩᱞ᱾ ᱩᱞ, ᱦᱳᱭ᱾ ᱟᱫᱚ ᱠᱤᱱ ᱵᱚᱞᱚᱭᱮᱱ ᱠᱷᱟᱱ, ᱟᱫᱚ ᱩᱱᱤ ᱫᱚ ᱵᱚᱞᱚᱭᱮᱱᱟᱭ᱾ ᱛᱟᱦᱞᱮ ᱩᱱᱠᱤᱱ ᱛᱟᱹᱨᱩᱵ ᱫᱚ ᱦᱮᱲ ᱟᱨ ᱪᱚᱴ ᱠᱤᱱ ᱠᱚᱭᱚᱜ ᱠᱟᱜ ᱜᱮᱭᱟ, ᱛᱤᱨᱮ ᱚᱱᱟ ᱩᱞ ᱵᱤᱞᱤ ᱫᱚ ᱧᱩᱨᱩᱜ ᱠᱟᱱᱟ᱾ ᱧᱩᱨᱩᱜ ᱠᱟᱱᱟ᱾ ᱦᱟᱹᱱᱤ ᱵᱚᱞᱚ ᱟᱠᱟᱱ ᱫᱚᱭ᱾ ᱵᱚᱞᱚ ᱟᱠᱟᱱ ᱫᱚᱭ ᱦᱚᱯᱚᱱ ᱵᱟᱹᱵᱩ᱾ ᱦᱳᱭ, ᱦᱚᱯᱚᱱ ᱵᱟᱹᱵᱩ, ᱦᱮᱸ᱾ ᱛᱟᱦᱞᱮ ᱢᱮᱱᱫᱟᱭ, ᱱᱩᱱᱟᱹᱜ ᱮᱸᱜᱟᱛᱮ ᱟᱵᱚᱣᱟᱜ, ᱦᱳᱭ, ᱢᱟᱱᱮ ᱱᱩᱱᱟᱹᱜ ᱵᱚᱱ ᱡᱚᱢ ᱠᱟᱜ ᱠᱚᱣᱟ ᱟᱨ ᱦᱚᱯᱚᱱ ᱵᱟᱹᱵᱩ ᱫᱚ ᱵᱚᱱ ᱵᱟᱹᱠᱤᱭᱮᱭᱟ? ᱵᱟᱹᱠᱤᱭᱮᱭᱟ᱾ ᱩᱱᱤ ᱦᱚᱸ ᱡᱚᱢᱮ ᱜᱮᱭᱟ ᱵᱚᱱ᱾ ᱦᱮᱸ᱾ ᱟᱫᱚ ᱚᱱᱠᱟ ᱚᱱᱠᱟᱛᱮ ᱦᱚᱯᱚᱱ ᱵᱟᱹᱵᱩ ᱢᱟ ᱚᱱᱟ ᱩᱞ ᱫᱟᱨᱮ ᱨᱮᱜᱮ, ᱩᱞ ᱵᱤᱞᱤ ᱨᱮᱜᱮ ᱫᱮᱡ ᱟᱠᱟᱱᱟ᱾ ᱦᱳᱭ, ᱫᱮᱡ ᱟᱠᱟᱱ ᱠᱷᱟᱱᱮ, ᱮᱱᱠᱷᱟᱱ ᱪᱮᱫ ᱪᱤᱠᱟᱹᱭᱮᱱᱟ? ᱢᱤᱫᱴᱟᱝ ᱠᱟᱹᱦᱩ ᱮᱸᱜᱟᱛᱮ ᱥᱟᱺᱜᱤᱧ ᱫᱤᱥᱚᱢ ᱠᱷᱚᱱᱮ ᱦᱮᱡ ᱮᱱᱟ ᱠᱷᱟᱣ ᱠᱷᱟᱣ ᱠᱟᱛᱮ᱾ ᱩᱱᱤ ᱦᱚᱸᱭ ᱢᱮᱱᱫᱟ, "ᱩᱞ ᱵᱤᱞᱤᱧ ᱡᱚᱢᱟ᱾" ᱜᱚᱜ ᱨᱮ ᱜᱮᱨ ᱠᱮᱫᱟᱭ᱾ ᱟᱨ ᱮᱸᱜᱟᱛᱮ ᱞᱟᱣᱟ ᱞᱟᱣᱟᱭ ᱜᱮᱨ ᱤᱫᱤ ᱠᱮᱫᱟ᱾ ᱦᱮᱸ, ᱞᱟᱣᱟ ᱞᱟᱣᱟ᱾ ᱫᱟᱭᱟ ᱜᱮ᱾ ᱫᱟᱭᱟ ᱜᱮ᱾ ᱦᱳᱭ, ᱦᱳᱭ᱾ ᱛᱟᱦᱞᱮ ᱚᱱᱠᱟ ᱠᱟᱛᱮ ᱩᱱᱠᱤᱱ ᱟᱨ ᱩᱱᱠᱤᱱ ᱡᱟᱦᱟᱸᱭ ᱫᱚ ᱩᱱᱠᱤᱱ ᱠᱩᱞ, ᱩᱱᱠᱤᱱ ᱦᱚᱸ ᱞᱟᱛᱟᱨ ᱞᱟᱛᱟᱨ ᱛᱮ ᱩᱱᱠᱤᱱ ᱫᱟᱹᱲ ᱟᱠᱟᱱᱟ᱾ ᱚᱱᱮ ᱡᱮ ᱩᱞ ᱵᱤᱞᱤ ᱪᱮᱛᱟᱱ ᱛᱮ ᱪᱟᱞᱟᱜ ᱠᱟᱱᱟ, ᱦᱳᱭ᱾ ᱚᱱᱠᱟᱛᱮ ᱦᱟᱹᱱᱤ ᱤᱫᱤᱭᱮᱫᱟ ᱦᱟᱸᱜ᱾ ᱦᱮᱸ᱾ ᱟᱨ ᱱᱩᱭ ᱚᱱᱠᱟ ᱛᱮ ᱟᱨ ᱫᱟᱹᱲ ᱠᱟᱫᱟ ᱠᱤᱱ᱾ ᱫᱟᱹᱲ ᱠᱟᱫᱟ ᱠᱤᱱ᱾ ᱫᱟᱹᱲ ᱠᱟᱫᱟ ᱠᱤᱱ᱾ ᱚᱱᱟ ᱩᱢᱩᱞ ᱧᱮᱞ ᱧᱮᱞ ᱛᱮ᱾ ᱟᱫᱚ ᱩᱱᱠᱤᱱ ᱩᱱᱤ ᱠᱟᱹᱦᱩᱭ ᱢᱮᱱᱫᱟ, ᱮᱸᱜᱟᱛᱮ ᱞᱟᱛᱟᱨ ᱛᱮ ᱛᱟᱹᱨᱩᱵ ᱠᱤᱱ ᱫᱟᱹᱲᱟᱜ ᱠᱟᱱᱟ᱾ ᱦᱳᱭ᱾ ᱛᱟᱦᱞᱮ ᱱᱚᱣᱟ ᱩᱞ ᱵᱤᱞᱤ ᱚᱠᱟᱨᱤᱧ ᱧᱩᱨᱦᱩᱭᱟ? ᱦᱳᱭ᱾ ᱢᱤᱫᱴᱟᱝ ᱨᱟᱡᱟ ᱵᱟᱸᱫᱽ ᱨᱮ ᱧᱩᱨᱩ ᱠᱮᱫᱟᱭ᱾ ᱦᱳᱭ᱾ ᱡᱟᱵᱫᱩᱞ ᱢᱮᱱᱛᱮ᱾ ᱦᱳᱭ, ᱦᱳᱭ᱾ ᱡᱟᱵᱫᱩᱞ ᱢᱮᱱᱛᱮ ᱧᱩᱨᱩ ᱠᱮᱫ ᱠᱷᱟᱱᱮ ᱵᱟᱸᱫᱷ᱾ ᱦᱳᱭ, ᱵᱟᱸᱫᱷ᱾ ᱟᱫᱚ ᱧᱩᱨᱩ ᱠᱮᱫ ᱠᱷᱟᱱ, ᱦᱮᱸ, ᱪᱮᱫ ᱪᱤᱠᱟᱹᱭᱮᱱᱟ? ᱦᱳᱭ, ᱪᱮᱫ ᱪᱤᱠᱟᱹᱭᱮᱱᱟ? ᱟᱫᱚ ᱩᱱᱠᱤᱱ ᱨᱟᱠᱚᱥ ᱠᱤᱱ ᱞᱟᱹᱭᱫᱟ, ᱦᱳᱭ᱾ ᱢᱮᱱᱫᱟᱠᱤᱱ, "ᱱᱚᱣᱟ ᱵᱟᱸᱫᱷ ᱫᱚ ᱚᱠᱚᱭᱟᱜ ᱠᱟᱱᱟ?" ᱚᱠᱚᱭᱟᱜ ᱠᱟᱱᱟ ᱵᱟᱝ? ᱚᱠᱚᱭᱟᱜ ᱠᱟᱱᱟ? ᱚ, ᱟᱪᱪᱷᱟ, ᱟᱪᱪᱷᱟ᱾ ᱦᱮᱸ, ᱟᱫᱚ ᱠᱤᱱ ᱢᱮᱱᱫᱟ, "ᱱᱚᱣᱟ ᱫᱚ ᱨᱟᱡᱟᱜ ᱵᱟᱸᱫᱷ ᱠᱟᱱᱟ᱾" ᱨᱟᱡᱟᱜ ᱵᱟᱸᱫᱷ ᱠᱟᱱᱟ᱾ ᱨᱟᱡᱟᱜ ᱵᱟᱸᱫᱷ ᱠᱟᱱᱟ᱾ ᱦᱳᱭ᱾ ᱛᱟᱦᱞᱮ ᱨᱟᱡᱽ ᱨᱮᱱ ᱢᱟ ᱟᱹᱰᱤ ᱜᱩᱛᱤ ᱢᱩᱱᱤᱥ ᱠᱚ ᱛᱟᱦᱮᱱ ᱜᱮᱭᱟ᱾ ᱦᱮᱸ, ᱛᱟᱦᱮᱱ ᱜᱮᱭᱟ ᱠᱚ, ᱟᱯᱱᱟᱨ ᱦᱚᱲ ᱫᱚ ᱢᱮ ᱛᱟᱦᱮᱸ᱾ ᱦᱳᱭ᱾ ᱟᱫᱚ ᱤᱱᱠᱟᱹ ᱠᱟᱛᱮ ᱪᱮᱫ ᱪᱤᱠᱟᱹᱭᱮᱱᱟ? ᱢᱮᱱ ᱫᱟᱠᱚ, ᱛᱟᱦᱞᱮ ᱩᱱᱤ ᱜᱩᱛᱤ ᱢᱩᱱᱤᱥ ᱠᱚ ᱞᱟᱹᱭᱟᱫ ᱠᱚᱣᱟ ᱡᱮ, "ᱱᱚᱣᱟ ᱵᱟᱸᱫᱷ ᱨᱮ ᱩᱞ ᱵᱤᱞᱤ ᱱᱚᱝᱠᱟ ᱧᱩᱨᱩ ᱟᱠᱟᱱᱟ᱾ ᱦᱳᱭ᱾ ᱟᱞᱮ ᱱᱚᱣᱟ ᱵᱟᱞᱮ ᱧᱮᱞ ᱞᱮᱠᱷᱟᱱ ᱩᱱᱠᱤᱱ ᱛᱟᱹᱨᱩᱵ ᱠᱤᱱ ᱞᱟᱹᱭᱮᱜᱼᱟ, ᱦᱳᱭ, ᱡᱮ ᱵᱟᱹᱞᱤᱧ ᱪᱟᱞᱟᱜᱼᱟ᱾" ᱦᱳᱭ᱾ ᱨᱟᱠᱚᱥ᱾ ᱨᱟᱠᱚᱥ ᱫᱚ᱾ ᱦᱚᱸ, ᱨᱟᱠᱚᱥ ᱫᱚ᱾ ᱨᱟᱠᱚᱥ, ᱵᱤᱨ ᱨᱮᱱ ᱨᱟᱠᱚᱥ᱾ ᱦᱮᱸ᱾ ᱟᱫᱚ ᱛᱟᱦᱞᱮ ᱠᱤᱱ ᱢᱮᱱᱫᱟ, "ᱴᱷᱤᱠ ᱜᱮᱭᱟ, ᱱᱚᱣᱟ ᱞᱤᱧ ᱠᱟᱴᱟᱣᱟ᱾" ᱦᱳᱭ᱾ ᱨᱟᱡᱟ ᱠᱤᱱ ᱞᱟᱹᱭᱫᱟ᱾ ᱨᱟᱡᱟ, ᱦᱮᱸ, ᱦᱮᱸ᱾ ᱦᱮᱸ, ᱠᱟᱴᱟᱣᱟ ᱠᱤᱱ᱾ ᱦᱳᱭ, ᱦᱳᱭ, ᱦᱳᱭ᱾ ᱟᱫᱚ ᱠᱟᱴᱟᱣ ᱠᱟᱛᱮ ᱨᱮᱦᱚᱸ ᱵᱟᱫᱽᱫᱷᱚᱱ, ᱚᱱᱟ ᱫᱚ ᱩᱞ ᱵᱤᱞᱤ ᱧᱩᱨᱩᱜ ᱵᱤᱪᱷᱟᱹᱠ ᱜᱮ ᱢᱤᱫᱴᱮᱱ ᱦᱟᱹᱠᱩ ᱫᱚ ᱟᱹᱰᱤ ᱢᱟᱨᱟᱝ ᱦᱟᱹᱠᱩᱭ ᱡᱚᱢᱟ᱾ ᱟᱹᱰᱤ ᱢᱟᱨᱟᱝ ᱦᱟᱹᱠᱩ? ᱟᱹᱰᱤ ᱢᱟᱨᱟᱝ ᱦᱟᱹᱠᱩ᱾ ᱦᱮᱸ, ᱡᱚᱢ ᱩᱰᱩᱠ ᱠᱟᱫᱟ, ᱚᱱᱟ ᱪᱟᱵᱟ ᱟᱠᱟᱫᱟ᱾ ᱪᱟᱵᱟ ᱟᱠᱟᱫᱟ᱾ ᱚ, ᱡᱚᱢ ᱪᱟᱵᱟ ᱟᱠᱟᱫᱟ᱾ ᱡᱚᱢ ᱪᱟᱵᱟ ᱟᱠᱟᱫᱟ᱾ ᱟᱨ ᱦᱚᱯᱚᱱ ᱵᱟᱹᱵᱩ ᱦᱚᱸ ᱵᱷᱤᱛᱤᱨ ᱨᱮᱜᱮ ᱢᱮᱱᱟᱭᱟ᱾ ᱦᱮᱸ, ᱞᱟᱡ ᱵᱷᱤᱛᱤᱨ ᱨᱮ᱾ ᱞᱟᱡ ᱵᱷᱤᱛᱤᱨ ᱨᱮ᱾ ᱦᱮᱸ᱾ ᱟᱫᱚ ᱩᱱ ᱥᱚᱢᱚᱭ ᱦᱟᱸᱜ ᱩᱱᱠᱩ ᱪᱮᱫ ᱦᱟᱸᱜ ᱠᱤᱱ ᱞᱟᱹᱭᱫᱟ, ᱩᱱᱤ ᱨᱟᱡᱟᱭ ᱞᱟᱹᱭᱫᱟ᱾ ᱨᱟᱡᱟ? ᱵᱟᱹᱞᱤᱧ ᱟᱲᱟᱜ ᱪᱟᱵᱟ ᱠᱮᱫᱟ᱾ ᱦᱳᱭ᱾ ᱟᱫᱚ ᱮᱱᱠᱷᱟᱱ ᱩᱠᱩᱨᱟ ᱱᱩᱭ ᱵᱤᱞᱤ ᱫᱚ? ᱦᱳᱭ, ᱦᱳᱭ᱾ ᱦᱮᱸ ᱥᱮ? ᱟᱸᱡᱮᱫ ᱩᱛᱟᱹᱨ ᱠᱮᱫᱟ ᱠᱤᱱ᱾ ᱟᱸᱡᱮᱫ ᱩᱛᱟᱹᱨ ᱠᱮᱫᱟ ᱠᱤᱱ᱾ ᱦᱳᱭ, ᱦᱳᱭ᱾ ᱟᱨ ᱩᱱᱤ ᱦᱟᱹᱠᱩ ᱫᱚ, ᱦᱳᱭ, ᱢᱟᱱᱮ ᱡᱚᱠᱷᱚᱱ ᱜᱮ ᱫᱟᱜ ᱨᱟᱡᱟ ᱠᱤᱱ ᱟᱲᱟᱜ ᱠᱮᱫᱟ, ᱦᱮᱸ, ᱛᱚᱠᱷᱚᱱ ᱠᱷᱟᱱ ᱜᱮ ᱩᱱᱤ ᱦᱟᱹᱠᱩ ᱫᱚ ᱞᱟᱦᱟ ᱨᱮᱜᱮ ᱵᱚᱭᱞᱟᱝ ᱢᱮᱱᱛᱮ ᱠᱚ ᱫᱚᱦᱚ ᱠᱮᱫᱟ᱾ ᱚᱦᱚ᱾ ᱛᱟᱦᱞᱮ ᱨᱟᱡᱟ ᱦᱚᱸ ᱵᱟᱭ ᱵᱩᱡᱽ ᱞᱮᱫᱟ᱾ ᱟᱹᱰᱤ ᱢᱟᱨᱟᱝ ᱦᱟᱹᱠᱩ ᱟᱨ ᱨᱟᱠᱷᱚᱥ ᱦᱚᱸ ᱵᱟᱠᱚ ᱵᱩᱡᱽ ᱞᱮᱫᱟ᱾ ᱦᱮᱸ ᱥᱮ? ᱟᱫᱚ ᱵᱟᱹᱠᱤᱱ ᱵᱩᱡᱽ ᱞᱮᱫ ᱠᱷᱟᱱ ᱵᱟᱹᱵᱩ ᱦᱚᱲ, ᱛᱟᱦᱞᱮ ᱵᱟᱨᱭᱟ ᱦᱟᱲᱟᱢ ᱵᱩᱲᱦᱤ ᱨᱮᱱ ᱜᱤᱫᱟᱹᱨ ᱯᱤᱫᱟᱹᱨ ᱫᱚ ᱦᱟᱲᱟᱢ ᱵᱩᱲᱦᱤ ᱜᱤᱫᱟᱹᱨ ᱵᱟᱹᱱᱩᱜ ᱠᱚᱣᱟ᱾ ᱟᱫᱚ ᱩᱱ ᱥᱚᱢᱚᱭ ᱦᱟᱲᱟᱢ ᱮᱱ ᱠᱷᱟᱱ, ᱦᱟᱲᱟᱢ ᱮᱱ